ᱥᱟᱨᱜᱟ ᱦᱚᱯᱚᱱᱟᱜ ᱠᱟᱛᱷᱟ᱾ ᱢᱤᱫᱴᱟᱹᱝ ᱥᱟᱨᱜᱟ ᱦᱚᱯᱚᱱ ᱰᱷᱚᱞᱮ ᱪᱮᱛᱟᱱ ᱨᱮ ᱫᱟᱬᱟ ᱵᱟᱲᱟᱭ ᱠᱟᱱ ᱛᱟᱦᱮᱸ᱾ ᱩᱱ ᱡᱚᱦᱚᱜ ᱪᱮᱫ ᱪᱚ ᱟᱹᱰᱤ ᱥᱤᱵᱤᱞ ᱜᱮ ᱥᱚ ᱠᱮᱫᱮᱭᱟ᱾ ᱜᱚᱴᱟᱭ ᱠᱚᱭᱚᱜ ᱟᱹᱪᱩᱨ ᱠᱮᱫᱟ᱾ ᱟᱫᱚᱭ ᱧᱮᱞ ᱧᱟᱢ ᱜᱚᱫ ᱠᱮᱫᱟ, ᱢᱤᱫ ᱴᱷᱮᱱ ᱟᱹᱰᱤ ᱪᱮᱦᱨᱟ ᱯᱟᱴᱟ ᱞᱚᱯᱟᱜ ᱨᱮ ᱠᱟᱭᱨᱟ ᱵᱤᱞᱤ ᱢᱮᱱᱟᱜᱼᱟ᱾ ᱚᱱᱟᱜᱮ ᱚᱱᱠᱟ ᱥᱤᱵᱤᱞ ᱥᱚ ᱠᱟᱱᱟ᱾ ᱡᱚᱡᱚᱢ ᱜᱮ ᱥᱟᱱᱟ ᱠᱮᱫᱮᱭᱟ᱾ ᱩᱱᱤ ᱫᱚ ᱟᱫᱚ ᱟᱡ ᱟᱭᱳ ᱴᱷᱮᱱ ᱮ ᱫᱟᱹᱲ ᱥᱮᱱ ᱮᱱᱟ ᱟᱨ ᱮ ᱞᱟᱹᱭ ᱟᱫᱮᱭᱟ᱾ ᱢᱮᱱ ᱠᱮᱜᱼᱟᱭ, "ᱟᱭᱳ, ᱚᱱᱛᱮ ᱨᱮ ᱢᱤᱫ ᱴᱷᱮᱱ ᱡᱚᱢᱟᱜ ᱤᱧ ᱧᱮᱞ ᱚᱴᱚ ᱟᱠᱟᱫᱼᱟ᱾ ᱢᱤᱫᱴᱟᱹᱝ ᱯᱟᱴᱟ ᱞᱚᱯᱟᱜ ᱨᱮ ᱢᱮᱱᱟᱜᱼᱟ᱾ ᱥᱤᱵᱤᱞ ᱜᱮ ᱥᱚ ᱠᱟᱱᱟ᱾ ᱫᱮᱞᱟ ᱞᱟᱝ ᱡᱚᱢᱟ᱾" ᱥᱟᱨᱜᱟ ᱮᱸᱜᱟᱭ ᱢᱮᱱ ᱜᱚᱫ ᱠᱮᱜᱼᱟ, "ᱵᱟᱵᱟ, ᱚᱱᱟ ᱫᱚ ᱫᱷᱟᱲᱟᱯ ᱠᱟᱱᱟ, ᱚᱱᱛᱮ ᱫᱚ ᱟᱞᱚ ᱟᱛᱟᱢᱟ᱾ ᱚᱸᱰᱮᱢ ᱵᱚᱞᱚ ᱟᱠᱟᱱ ᱠᱷᱟᱱ ᱜᱮ ᱚᱱᱟ ᱯᱟᱴᱟ ᱛᱮᱢ ᱫᱷᱟᱲᱟᱯ ᱜᱚᱡ ᱩᱛᱟᱹᱨᱚᱜ ᱟᱢ᱾ ᱟᱞᱚ ᱩᱛᱟᱹᱨ ᱟᱞᱚ ᱟᱛᱟᱢᱟ᱾ ᱤᱧ ᱡᱚᱢᱟᱜ ᱤᱧ ᱟᱹᱜᱩᱣᱟᱢᱟ, ᱱᱚᱸᱰᱮ ᱜᱮ ᱛᱟᱦᱮᱸ ᱦᱟᱛᱟᱲᱚᱜ ᱢᱮ᱾ ᱛᱟᱦᱮᱱᱟᱢ ᱪᱮ ᱵᱟᱝᱟ?" ᱥᱟᱨᱜᱟ ᱦᱚᱯᱚᱱᱮ ᱢᱮᱱ ᱜᱚᱫ ᱠᱮᱜᱼᱟ, "ᱛᱟᱦᱮᱱᱟᱹᱧ, ᱫᱩ ᱞᱚᱜᱚᱱ ᱨᱩᱣᱟᱹᱲ ᱦᱤᱡᱩᱜ ᱢᱮ᱾" ᱥᱟᱨᱜᱟ ᱮᱸᱜᱟ ᱫᱚᱭ ᱦᱳᱭ ᱢᱮᱱ ᱠᱟᱛᱮ ᱟᱫᱚ ᱡᱚᱢᱟᱜ ᱧᱟᱧᱟᱢᱮ ᱥᱮᱱ ᱮᱱᱟ᱾ ᱥᱟᱨᱜᱟ ᱦᱚᱯᱚᱱ ᱟᱡ ᱟᱭᱳᱣᱟᱜ ᱠᱟᱛᱷᱟ ᱵᱟᱭ ᱵᱟᱛᱟᱣ ᱞᱮᱜᱼᱟ᱾ ᱚᱱᱟ ᱧᱮᱞ ᱞᱮᱫ ᱡᱚᱢᱟᱜ ᱜᱮ ᱟᱹᱰᱤ ᱡᱚᱡᱚᱢ ᱥᱟᱱᱟ ᱠᱮᱫᱮᱭᱟ᱾ ᱟᱫᱚ ᱫᱟᱹᱲ ᱥᱮᱱ ᱮᱱᱟᱭ, ᱧᱮᱞ ᱠᱮᱜᱼᱟᱭ, ᱚᱱᱟ ᱫᱚ ᱢᱮᱱᱟᱜ ᱜᱮᱭᱟ ᱟᱨ ᱪᱤᱞᱤ ᱦᱚᱸ ᱵᱟᱹᱱᱩᱜ ᱠᱚᱣᱟ᱾ ᱟᱫᱚ ᱩᱱᱤ ᱫᱚ ᱚᱱᱟ ᱞᱚᱯᱟᱜ ᱛᱮ ᱵᱚᱞᱚ ᱜᱚᱫ ᱮᱱᱟᱭ ᱟᱨ ᱚᱱᱟ ᱡᱚᱢᱟᱜ ᱮ ᱜᱮᱨ ᱜᱚᱫ ᱠᱮᱜᱼᱟ᱾ ᱤᱱᱟᱹᱜ ᱠᱷᱟᱱ ᱜᱮ ᱪᱮᱫ ᱪᱚᱝ ᱞᱟᱲᱟᱣ ᱜᱚᱫ ᱮᱱᱟ᱾ ᱥᱟᱨᱜᱟ ᱦᱚᱯᱚᱱᱮ ᱧᱤᱨ ᱠᱟᱱ ᱛᱟᱦᱮᱸᱫ᱾ ᱟᱪᱠᱟ ᱜᱮ ᱰᱟᱱᱰᱟ ᱨᱮ ᱚᱱᱟ ᱯᱟᱴᱟ ᱛᱮ ᱫᱷᱟᱲᱟᱯ ᱜᱚᱫ ᱮᱱᱟᱭ ᱟᱨ ᱪᱮᱸ ᱪᱮᱸ ᱠᱮᱜᱼᱟᱭ᱾ ᱨᱟᱜ ᱟᱸᱡᱚᱢ ᱠᱟᱛᱮ ᱟᱡ ᱟᱭᱳ ᱫᱟᱹᱲ ᱦᱮᱡ ᱮᱱᱟᱭ᱾ ᱧᱮᱞ ᱠᱮᱫᱮᱭᱟᱭ, ᱦᱚᱯᱚᱱ ᱛᱮᱫ ᱜᱮ ᱚᱱᱟ ᱨᱮᱫᱚᱭ ᱫᱷᱟᱲᱟᱯ ᱟᱠᱟᱱᱟ᱾ ᱵᱚᱦᱚᱜ ᱛᱟᱭ ᱧᱮᱞᱚᱜ ᱠᱟᱱ ᱜᱮᱭᱟ᱾ ᱥᱟᱨᱜᱟ ᱮᱸᱜᱟ ᱟᱹᱰᱤ ᱟᱸᱴᱮ ᱦᱟᱭ ᱪᱚ ᱮᱱᱟ᱾ ᱟᱫᱚᱭ ᱢᱮᱱ ᱜᱚᱫ ᱠᱮᱫᱟ, "ᱵᱟᱹᱵᱩ, ᱟᱢ ᱢᱟᱹᱧ ᱥᱮᱪᱮᱫ ᱞᱮᱫ ᱢᱮᱭᱟ, ᱵᱟᱢ ᱵᱟᱛᱟᱣ ᱠᱮᱜᱼᱟ᱾ ᱢᱟᱥᱮ ᱟᱫᱚ ᱪᱮᱫ ᱤᱧ ᱪᱤᱠᱟᱹᱭᱟ?" ᱥᱟᱨᱜᱟ ᱦᱚᱯᱚᱱ ᱟᱭᱳ ᱟᱭᱳ ᱢᱮᱱ ᱠᱟᱛᱮ ᱚᱸᱰᱮ ᱜᱮ ᱜᱚᱡ ᱮᱱᱟᱭ᱾ ᱟᱡ ᱟᱭᱳ ᱟᱹᱰᱤ ᱟᱸᱴᱮ ᱦᱟᱭ ᱛᱮᱫ ᱮᱱᱟ᱾ ᱟᱡ ᱟᱭᱳᱣᱟᱜ ᱠᱟᱛᱷᱟ ᱵᱟᱭ ᱵᱟᱛᱟᱣ ᱞᱮᱫ ᱛᱮᱜᱮ ᱥᱟᱨᱜᱟ ᱦᱚᱯᱚᱱᱮ ᱜᱚᱡ ᱮᱱᱟ᱾ ᱚᱱᱟᱛᱮ ᱟᱭᱳᱼᱵᱟᱵᱟᱣᱟᱜ ᱪᱮ ᱢᱟᱨᱟᱝ ᱦᱚᱲᱟᱜ ᱠᱟᱛᱷᱟ ᱫᱚ ᱢᱟᱱᱟᱣ ᱵᱟᱛᱟᱣ ᱜᱮᱭᱟ ᱠᱚ᱾